ᱢᱟᱱᱟᱢᱟ, ᱫᱤᱱ ᱜᱮ ᱵᱟᱢ ᱟᱸᱡᱚᱢᱟ, ᱵᱩᱞ ᱠᱟᱛᱮ ᱦᱟᱱᱟ ᱱᱟᱣᱟ ᱟᱢ ᱫᱚᱢ ᱵᱟᱱᱟᱢᱟ, ᱵᱩᱞ ᱠᱟᱛᱮ ᱦᱟᱱᱟ ᱱᱟᱣᱟ ᱟᱢ ᱫᱚᱢ ᱵᱟᱱᱟᱢᱟ᱾ ᱦᱟᱺᱰᱤ ᱧᱩ ᱛᱮᱢ ᱥᱟᱺᱰᱤᱜᱼᱟ, ᱮᱨᱟ ᱛᱟᱢᱮ ᱨᱟᱺᱰᱤᱜᱼᱟ, ᱜᱤᱫᱽᱨᱟᱹ ᱯᱤᱫᱽᱨᱟᱹ ᱛᱟᱭᱚᱢ ᱫᱚᱠᱚ ᱛᱟᱞᱟ ᱴᱟᱺᱰᱤᱜᱼᱟ, ᱜᱤᱫᱽᱨᱟᱹ ᱯᱤᱫᱽᱨᱟᱹ ᱛᱟᱭᱚᱢ ᱫᱚᱠᱚ ᱛᱟᱞᱟ ᱴᱟᱺᱰᱤᱜᱼᱟ᱾ ᱥᱮᱛᱟᱜ ᱠᱷᱚᱱᱮᱢ ᱵᱩᱞᱩᱜᱼᱟ, ᱫᱤᱥᱚᱢ ᱜᱚᱴᱟ ᱡᱩᱞᱩᱜᱼᱟ, ᱡᱟᱦᱟᱸ ᱨᱮᱜᱮᱢ ᱯᱮᱲᱟᱜᱼᱟ ᱟᱫᱚᱢ ᱯᱷᱩᱞᱩᱜᱼᱟ᱾ ᱥᱟᱨ, ᱱᱚᱜᱼᱚ ᱱᱚᱝᱠᱟ ᱥᱮᱸᱫᱽᱨᱟ ᱠᱚᱲᱟ ᱠᱚᱠᱚ ᱞᱟᱹᱭ ᱟᱠᱟᱫᱼᱟ ᱦᱟᱺᱰᱤ ᱧᱩ ᱨᱮᱭᱟᱜ ᱫᱚ᱾ ᱴᱷᱤᱠ ᱜᱮᱭᱟ, ᱟᱹᱰᱤ ᱵᱮᱥ᱾ ᱛᱚ ᱦᱳᱭ, ᱢᱩᱪᱟᱹᱫ ᱨᱮ ᱥᱟᱨ᱾ ᱦᱚᱸ ᱥᱟᱨ᱾ ᱦᱚᱸ᱾ ᱛᱚ ᱠᱮᱥᱤ ᱴᱩᱰᱩ, ᱨᱮᱞᱣᱮ ᱢᱮᱰᱤᱠᱮᱞ ᱥᱴᱟᱯ, ᱨᱟᱩᱨᱠᱮᱞᱟ ᱠᱷᱚᱡ ᱥᱮᱨᱮᱧ ᱟᱠᱟᱨ ᱛᱮᱦᱚᱸ ᱦᱟᱺᱰᱤ ᱟᱵᱚ ᱞᱟᱹᱜᱤᱫ ᱛᱤᱱᱟᱹᱜ ᱢᱟᱨᱟᱝ ᱵᱤᱥ ᱠᱟᱱᱟ, ᱚᱱᱟ ᱠᱟᱛᱷᱟᱭ ᱟᱸᱡᱚᱢᱟᱫ ᱠᱚᱣᱟ᱾ ᱟᱹᱰᱤ ᱥᱤᱵᱤᱞ ᱥᱚᱲᱚᱢ ᱜᱮ᱾ ᱛᱚ ᱢᱟ, ᱛᱮᱦᱮᱧᱟᱜ ᱡᱩᱢ ᱢᱤᱴᱤᱝ ᱫᱚ ᱱᱚᱰᱮ ᱵᱚ ᱡᱤᱨᱟᱹᱣᱮᱜᱼᱟ᱾ ᱟᱯᱮ ᱥᱟᱱᱟᱢ ᱠᱚ ᱟᱹᱰᱤ ᱡᱚᱦᱟᱨ ᱜᱮ ᱜᱟᱛᱮ ᱠᱚ, ᱡᱟᱹᱱᱤᱡ ᱤᱧ ᱢᱮᱱᱫᱟ ᱟᱯᱮ ᱦᱚᱸ ᱢᱚᱡᱽ ᱜᱮ ᱦᱮᱱᱟᱜ ᱯᱮᱭᱟ, ᱤᱧ ᱦᱚᱸ ᱢᱚᱡᱽ ᱜᱮ ᱦᱤᱱᱟᱹᱧᱟ ᱛᱮᱦᱮᱧ ᱦᱟᱹᱵᱤᱡ ᱟᱯᱮᱭᱟᱜ ᱫᱟᱭᱟ ᱫᱩᱞᱟᱹᱲ ᱛᱮ᱾ ᱟᱨ ᱡᱚᱛᱚ ᱦᱚᱲ ᱜᱮᱵᱚᱱ ᱢᱚᱡᱽ ᱜᱮᱭᱟ ᱯᱟᱥᱮᱡ᱾ ᱟᱨ ᱚᱠᱟ ᱛᱮᱦᱮᱧ ᱥᱮᱨᱮᱧ ᱤᱧ ᱟᱸᱡᱚᱢ ᱦᱚᱪᱚ ᱠᱮᱫ ᱵᱚᱱ, ᱚᱱᱟ ᱥᱮᱨᱮᱧ ᱟᱹᱰᱤ ᱢᱚᱡᱽ ᱥᱮᱨᱮᱧ ᱟᱠᱟᱱᱟ ᱟᱨ ᱟᱹᱰᱤ ᱢᱚᱡᱽ ᱥᱟᱡᱟᱣ ᱥᱟᱯᱲᱟᱣ ᱠᱟᱛᱮ ᱥᱮᱨᱮᱧ ᱟᱠᱟᱱᱟ ᱟᱨ ᱟᱹᱰᱤ ᱵᱮᱥᱮ ᱨᱟᱹᱲ ᱟᱠᱟᱫᱼᱟ ᱟᱨ ᱟᱹᱰᱤ ᱢᱚᱡᱽ ᱚᱱᱟ ᱥᱮᱨᱮᱧ ᱠᱟᱛᱮ ᱟᱹᱭᱠᱟᱹᱣ ᱮᱱᱟ᱾ ᱟᱨ ᱡᱟᱛᱮ ᱱᱚᱝᱠᱟ ᱜᱮ ᱟᱨᱦᱚᱸ ᱟᱵᱚ ᱢᱤᱥᱟᱜ, ᱥᱮᱸᱜᱮᱞ ᱥᱚᱢᱟᱡᱽ ᱨᱮ ᱢᱤᱥᱟᱜ ᱞᱟᱹᱜᱤᱫ ᱥᱮ ᱢᱤᱫ ᱡᱩᱢᱤᱫ ᱞᱟᱹᱜᱤᱫ ᱥᱮ ᱟᱵᱚ ᱡᱤᱛᱠᱟᱹᱨᱚᱜ ᱞᱟᱹᱜᱤᱫ ᱱᱚᱝᱠᱟᱱᱟᱜ ᱥᱮᱨᱮᱧ ᱟᱨᱦᱚᱸ ᱥᱟᱡᱟᱣ ᱥᱟᱯᱲᱟᱣ ᱠᱟᱛᱮ ᱟᱹᱜᱩ ᱫᱟᱲᱮᱭᱟᱜ ᱢᱟ᱾ ᱟᱨ ᱩᱱᱤ ᱟᱹᱰᱤ ᱚᱠᱚᱭ ᱥᱮᱨᱮᱧ ᱟᱠᱟᱫ, ᱩᱱᱤ ᱟᱭᱢᱟ ᱥᱟᱨᱦᱟᱣ ᱤᱧ ᱮᱢᱟᱭ ᱠᱟᱱᱟ᱾ ᱤᱧ ᱥᱮᱫ ᱠᱷᱚᱱ ᱥᱟᱭ ᱥᱟᱭ ᱥᱟᱨᱦᱟᱣ᱾ ᱟᱨᱦᱚᱸ ᱡᱟᱛᱮ ᱱᱚᱝᱠᱟ ᱜᱮ ᱟᱨᱦᱚᱸᱭ ᱟᱹᱜᱩ ᱥᱮᱴᱮᱨ ᱫᱟᱲᱮᱭᱟᱵᱚᱱ᱾ ᱟᱨ ᱜᱟᱛᱮ ᱠᱚ, ᱱᱚᱣᱟ ᱥᱮᱸᱜᱮᱞ ᱥᱚᱢᱟᱡᱽ ᱨᱮ ᱟᱹᱰᱤ ᱩᱥᱟᱹᱨᱟ ᱵᱚᱱ ᱢᱮᱥᱟᱜᱼᱟ ᱟᱨ ᱵᱚᱱ ᱡᱩᱢᱤᱫᱚᱜ, ᱡᱮᱢᱚᱱ ᱟᱨᱦᱚᱸ ᱟᱭᱢᱟ ᱜᱟᱱ ᱥᱟᱡᱟᱣ ᱥᱟᱯᱲᱟᱣ ᱦᱩᱭ ᱠᱟᱱᱟ᱾ ᱟᱨᱦᱚᱸ ᱛᱟᱺᱜᱤ ᱛᱟᱲᱟᱜ ᱨᱮᱯᱮ ᱛᱟᱦᱮᱱᱟ, ᱟᱨᱦᱚᱸᱧ ᱩᱫᱩᱜ ᱥᱚᱫᱚᱨ ᱟᱯᱮᱭᱟᱹᱧ ᱦᱟᱸᱜ ᱪᱮᱫ ᱪᱮᱫ ᱥᱮᱨᱮᱧ ᱠᱚ ᱦᱤᱡᱩᱜᱼᱟ᱾ ᱟᱨ ᱟᱹᱰᱤ ᱵᱮᱥ ᱵᱮᱥ ᱥᱮᱨᱮᱧ ᱜᱮ ᱦᱤᱡᱩᱜ ᱠᱟᱱᱟ ᱢᱮᱱᱛᱮ ᱱᱤᱛᱚᱜ ᱟᱨ ᱠᱚ ᱚᱞ ᱥᱟᱡᱟᱣ ᱥᱟᱯᱲᱟᱣ ᱠᱟᱜᱼᱟ᱾ ᱟᱨ ᱱᱚᱣᱟ ᱪᱮᱱᱮᱞ ᱞᱟᱭᱤᱠ ᱯᱮ, ᱥᱟᱵᱥᱠᱨᱟᱭᱤᱵ ᱯᱮ, ᱠᱚᱢᱮᱱᱴ ᱯᱮ ᱟᱨ ᱥᱮᱭᱟᱨ ᱫᱚ ᱟᱞᱚᱯᱮ ᱦᱤᱲᱤᱧᱟ᱾ ᱢᱟ ᱛᱚᱵᱮ ᱥᱟᱱᱟᱢ ᱠᱚ ᱡᱚᱦᱟᱨ᱾